ᱜᱟᱛᱮ ᱠᱚ, ᱟᱵᱚ ᱥᱚᱢᱟᱡᱽ ᱨᱮ ᱟᱹᱰᱤᱜᱟᱱ ᱥᱩᱣᱟᱹᱨ ᱦᱟᱛᱟᱝ ᱢᱮᱱᱟᱜ ᱠᱚᱣᱟ, ᱥᱩᱠᱨᱤ ᱦᱟᱛᱟᱝ ᱢᱮᱱᱟᱜ ᱠᱚᱣᱟ, ᱡᱟᱦᱟᱸ ᱫᱚ ᱵᱩᱡᱷᱟᱹᱣ ᱵᱟᱠᱚ ᱵᱩᱡᱷᱟᱹᱣᱟ᱾ ᱡᱮᱢᱚᱱ ᱥᱩᱠᱨᱤ ᱡᱟᱦᱟᱸ ᱛᱤᱱᱟᱹᱜ ᱮᱢ ᱞᱟᱜᱟᱭᱮᱭᱟ, ᱟᱨᱦᱚᱸ ᱩᱸᱰᱨᱩ ᱩᱸᱰᱨᱩ ᱠᱟᱛᱮ ᱟᱨᱦᱚᱸ ᱚᱸᱰᱮ ᱦᱤᱡᱩᱜᱼᱟ᱾ ᱛᱚ ᱚᱱᱠᱟᱜᱮ ᱟᱵᱚ ᱥᱚᱢᱟᱡᱽ ᱨᱮᱱ ᱟᱹᱰᱤᱜᱟᱱ ᱥᱩᱣᱟᱹᱨ ᱦᱟᱛᱟᱝ ᱢᱮᱱᱟᱜ ᱠᱚ ᱛᱟᱵᱚᱱᱟ, ᱥᱩᱠᱨᱤ ᱦᱟᱛᱟᱝ ᱠᱚ ᱢᱮᱱᱟᱜ ᱠᱚ ᱛᱟᱵᱚᱱᱟ, ᱡᱟᱦᱟᱸ ᱫᱚ ᱵᱩᱡᱷᱟᱹᱣ ᱜᱮ ᱵᱟᱠᱚ ᱵᱩᱡᱷᱟᱹᱣᱟ᱾ ᱡᱟᱦᱟᱸ ᱛᱤᱱᱟᱹᱜ ᱮᱢ ᱵᱩᱡᱷᱟᱹᱣ ᱠᱚᱣᱟ, ᱩᱱᱠᱩ ᱩᱞᱴᱟᱹ ᱜᱮᱠᱚ ᱵᱩᱡᱷᱟᱹᱣᱟ᱾ ᱛᱚ ᱜᱟᱛᱮ ᱠᱚ, ᱚᱱᱠᱟᱜᱮ ᱱᱤᱛᱚᱜ ᱦᱟᱸᱜ, ᱱᱤᱛᱚᱜ ᱱᱚᱣᱟ ᱫᱟᱸᱥᱟᱭ ᱧᱮᱧᱮᱞ ᱦᱤᱡᱩᱜ ᱠᱟᱱᱟ, ᱟᱨ ᱟᱥᱚᱠᱟᱭᱛᱮ ᱡᱟᱦᱟᱸ ᱫᱤᱠᱩ ᱠᱚᱣᱟᱜ ᱡᱟᱦᱟᱸ ᱫᱩᱨᱜᱟ ᱯᱩᱡᱟᱹ ᱧᱮᱧᱮᱞ ᱦᱤᱡᱩᱜ ᱠᱟᱱᱟ, ᱚᱱᱟ ᱞᱟᱥᱟᱲᱦᱮᱫ ᱛᱮ ᱟᱹᱰᱤᱜᱟᱱ ᱴᱷᱮᱡ ᱡᱟᱛᱨᱟ ᱠᱚ ᱦᱩᱭ ᱦᱚᱪᱚᱭᱮᱫᱟ᱾ ᱛᱚᱵᱮ ᱜᱟᱛᱮ ᱠᱚ, ᱟᱯᱮ ᱯᱮ ᱢᱮᱱᱟ ᱡᱮ ᱟᱢ ᱫᱚ ᱡᱟᱛᱨᱟᱢ ᱵᱤᱨᱳᱫᱮᱜᱼᱟ ᱥᱮ ᱪᱮᱫ? ᱛᱚ ᱤᱧ ᱫᱚ ᱡᱟᱛᱨᱟ ᱫᱚ ᱵᱟᱹᱧ ᱵᱤᱨᱳᱫᱮᱜᱼᱟ, ᱡᱟᱛᱨᱟ ᱫᱚ ᱦᱩᱭᱩᱜ ᱢᱟ᱾ ᱪᱮᱫᱟᱜ ᱥᱮ ᱡᱟᱦᱟᱸᱭ ᱟᱵᱚᱨᱮᱱ ᱟᱨᱴᱤᱥᱴ ᱠᱟᱱᱟ ᱠᱚ, ᱠᱟᱞᱟᱠᱟᱨ ᱠᱟᱱᱟ ᱠᱚ, ᱟᱹᱰᱤ ᱟᱭᱢᱟ ᱠᱟᱞᱟᱠᱟᱨ ᱟᱵᱚᱨᱮᱱ, ᱟᱹᱰᱤ ᱟᱭᱢᱟ ᱟᱨᱴᱤᱥᱴ, ᱜᱟᱭᱟᱱ ᱵᱟᱰᱟᱦᱩᱭ ᱠᱚ ᱟᱵᱚᱨᱮᱱ ᱡᱟᱛᱨᱟ ᱪᱮᱛᱟᱱ ᱨᱮ ᱰᱤᱯᱮᱱᱰ ᱢᱮᱱᱟᱜ ᱠᱚᱣᱟ, ᱩᱱᱠᱩᱣᱟᱜ ᱡᱚᱢ ᱧᱩ ᱚᱱᱟ ᱪᱮᱛᱟᱱ ᱠᱷᱚᱱ ᱦᱩᱭᱩᱜ ᱠᱟᱱᱟ, ᱡᱟᱛᱨᱟ ᱠᱷᱚᱱ ᱦᱩᱭᱩᱜ ᱠᱟᱱᱟ᱾ ᱚᱱᱟ ᱤᱭᱟᱹᱛᱮ ᱤᱧ ᱫᱚ ᱡᱟᱛᱨᱟ ᱫᱚ ᱵᱟᱹᱧ ᱵᱤᱨᱳᱫᱮᱜᱼᱟ, ᱢᱮᱱᱠᱷᱟᱱ ᱤᱧ ᱫᱚ ᱱᱚᱣᱟᱧ ᱢᱮᱱᱮᱫᱼᱟ ᱡᱮ ᱡᱟᱦᱟᱸ ᱨᱮᱜᱮ ᱡᱩᱫᱤ ᱟᱵᱚ ᱡᱟᱛᱨᱟ ᱵᱚᱱ ᱦᱩᱭ ᱦᱚᱪᱚᱭᱟ, ᱛᱚᱵᱮ ᱚᱸᱰᱮ ᱥᱮᱯᱴᱤ ᱦᱩᱭᱩᱜ ᱢᱟ, ᱟᱹᱰᱤ ᱟᱸᱴ ᱚᱸᱰᱮ ᱟᱵᱚ ᱵᱚᱱ ᱥᱩᱨᱚᱠᱪᱷᱟ ᱵᱚᱱ ᱮᱢᱟ ᱠᱚᱢᱟ ᱦᱚᱲ ᱠᱚ, ᱡᱮ ᱚᱸᱰᱮ ᱡᱮᱢᱚᱱ ᱵᱟᱹᱲᱤᱡ ᱵᱮᱵᱚᱦᱟᱨ ᱵᱟᱝ ᱦᱩᱭᱩᱜ᱾ ᱚᱸᱰᱮ ᱟᱹᱰᱤᱜᱟᱱ ᱴᱷᱮᱱ ᱱᱚᱝᱠᱟᱧ ᱟᱸᱡᱚᱢᱮᱫᱼᱟ ᱡᱮ ᱚᱸᱰᱮ CCTV camera ᱠᱚᱠᱚ ᱞᱟᱜᱟᱣᱮᱫᱼᱟ᱾ ᱛᱚ ᱱᱟᱯᱟᱭ ᱠᱟᱛᱷᱟ ᱠᱟᱱᱟ, ᱩᱱᱟᱹᱜ ᱥᱮᱯᱴᱤ ᱦᱩᱭᱩᱜ ᱪᱮ᱾ ᱟᱨ ᱵᱟᱝᱠᱷᱟᱱ ᱫᱚ CCTV camera ᱵᱟᱵᱚᱱ ᱞᱟᱜᱟᱣ ᱨᱮᱦᱚᱸ ᱟᱵᱚ ᱵᱷᱚᱞᱮᱱᱴᱤᱭᱟᱨ ᱱᱩᱱᱟᱹᱜ ᱵᱚᱱ ᱛᱟᱦᱮᱱ ᱢᱟ ᱡᱮ ᱚᱸᱰᱮ ᱡᱟᱛᱨᱟ ᱡᱟᱦᱟᱸ ᱠᱷᱚᱱ ᱡᱟᱦᱟᱸ ᱨᱮ ᱦᱩᱭᱩᱜ ᱠᱟᱱᱟ, ᱚᱱᱟ ᱠᱷᱚᱱ 1 ᱠᱤᱞᱳᱢᱤᱴᱟᱨ ᱯᱷᱟᱨᱟᱠ ᱯᱷᱟᱨᱟᱠ ᱛᱮ ᱡᱮᱢᱚᱱ ᱟᱵᱚᱨᱮᱱ ᱵᱷᱚᱞᱮᱱᱴᱤᱭᱟᱨ ᱚᱸᱰᱮ ᱠᱚ ᱛᱟᱦᱮᱱ, ᱡᱮᱢᱚᱱ ᱡᱟᱦᱟᱱᱟᱜ ᱚᱱᱟ ᱮᱨᱤᱭᱟ ᱨᱮ ᱪᱮᱫ ᱜᱮ ᱡᱮᱢᱚᱱ ᱵᱟᱝ ᱦᱩᱭᱩᱜ ᱵᱟᱹᱲᱤᱡ᱾ ᱟᱨ ᱚᱱᱟ ᱥᱟᱶᱛᱮ ᱟᱵᱚ ᱡᱩᱢᱤᱫ ᱜᱮᱵᱚᱱ ᱛᱟᱦᱮᱱ ᱢᱟ ᱡᱚᱛᱚ ᱦᱚᱲ᱾ ᱟᱨ ᱡᱟᱦᱟᱸ ᱡᱟᱛᱨᱟ ᱠᱚ ᱟᱹᱜᱩᱭᱮᱫᱼᱟ, ᱡᱟᱛᱨᱟ ᱟᱹᱜᱩ ᱨᱮᱱᱟᱜ ᱢᱟᱠᱥᱚᱫ ᱫᱚ ᱱᱚᱣᱟ ᱠᱟᱱ ᱜᱮᱭᱟ, ᱥᱮ ᱡᱟᱛᱨᱟ ᱩᱫᱩᱜ ᱨᱮᱱᱟᱜ ᱢᱟᱠᱥᱚᱫ ᱦᱚᱸ ᱚᱱᱟ ᱠᱟᱱ ᱛᱟᱠᱚ ᱜᱮᱭᱟ᱾ ᱮᱛᱚᱦᱚᱵ ᱨᱮᱫᱚ ᱱᱚᱣᱟ ᱜᱮ ᱛᱟᱦᱮᱸ ᱠᱟᱱᱟ, ᱡᱟᱛᱨᱟ ᱡᱟᱦᱟᱸᱭ ᱠᱚ ᱠᱚᱨᱟᱣᱮᱫᱼᱟ ᱩᱱᱠᱩ, ᱡᱮ ᱟᱵᱚ ᱡᱟᱛᱨᱟ ᱢᱟᱫᱽᱫᱷᱚᱢ ᱛᱮ ᱟᱹᱛᱩ ᱟᱹᱛᱩ ᱨᱮ ᱢᱤᱫᱴᱮᱱ ᱯᱨᱳᱜᱨᱟᱢ ᱠᱟᱛᱮ, ᱢᱤᱫᱴᱮᱱ ᱠᱟᱹᱦᱱᱤ ᱞᱮᱠᱟᱛᱮ ᱩᱫᱩᱜ ᱠᱟᱛᱮ ᱟᱵᱚᱨᱮᱱ ᱦᱚᱲ ᱡᱩᱢᱤᱫ ᱠᱚᱣᱟ ᱵᱚᱱ, ᱮᱠᱛᱟ ᱠᱚᱣᱟ ᱵᱚᱱ, ᱤᱭᱩᱱᱟᱭᱴᱮᱰ ᱠᱚᱣᱟ ᱵᱚᱱ᱾ ᱢᱮᱱᱠᱷᱟᱱ ᱱᱤᱛᱚᱜ ᱫᱚ ᱯᱟᱞᱮ ᱛᱤᱱᱟᱹᱜ ᱡᱟᱛᱨᱟ ᱴᱷᱮᱱ ᱱᱚᱣᱟ, ᱡᱟᱛᱨᱟ ᱯᱟᱨᱴᱤ ᱴᱷᱮᱱ ᱱᱚᱣᱟ ᱵᱟᱧᱪᱟᱣ ᱠᱟᱱᱟ, ᱢᱮᱱᱠᱷᱟᱱ ᱵᱟᱹᱧ ᱢᱮᱱ ᱠᱮᱭᱟ, ᱢᱮᱱᱠᱷᱟᱱ ᱮᱱᱛᱮ ᱨᱮᱦᱚᱸ ᱡᱟᱦᱟᱸ ᱛᱤᱱᱟᱹᱜ ᱜᱮ ᱡᱟᱛᱨᱟ ᱠᱚ ᱩᱫᱩᱜ ᱛᱟᱦᱮᱸᱫ, ᱢᱩᱪᱟᱹᱫ ᱨᱮᱫᱚ ᱡᱟᱦᱟᱱᱟᱜ ᱩᱱᱠᱩᱣᱟᱜ ᱥᱟᱨ ᱛᱟᱦᱮᱱ ᱛᱟᱦᱮᱱ ᱜᱮᱭᱟ, ᱥᱮ ᱢᱩᱪᱟᱹᱫ ᱨᱮ ᱡᱟᱦᱟᱱᱟᱜ ᱡᱚᱥ ᱛᱟᱦᱮᱱ ᱜᱮᱭᱟ᱾ ᱛᱚ ᱚᱱᱟ ᱤᱭᱟᱹᱛᱮ ᱡᱩᱫᱤ ᱡᱟᱛᱨᱟ ᱦᱚᱸ ᱢᱤᱫᱴᱮᱱ ᱵᱚ ᱢᱮᱱ ᱞᱮᱠᱷᱟᱱ ᱡᱮ ᱡᱟᱛᱨᱟ ᱛᱟᱞᱟ ᱛᱮᱦᱚᱸ ᱟᱵᱚ ᱥᱚᱢᱟᱡᱽ ᱨᱮ ᱯᱚᱨᱤᱵᱚᱨᱛᱚᱱ ᱵᱚ ᱟᱹᱜᱩ ᱫᱟᱲᱮᱭᱟᱜᱼᱟ, ᱢᱮᱱᱠᱷᱟᱱ ᱟᱵᱚ ᱚᱱᱟ ᱵᱷᱟᱵᱽᱛᱮ ᱚᱸᱰᱮ ᱟᱭᱳᱡᱚᱱ ᱦᱩᱭᱩᱜ ᱛᱟᱵᱚᱱᱟ, ᱟᱵᱚ ᱡᱩᱢᱤᱫᱚᱜ ᱦᱩᱭᱩᱜ ᱛᱟᱵᱚᱱᱟ᱾ ᱟᱨ ᱩᱱᱠᱩ ᱡᱩᱫᱤ ᱡᱩᱢᱤᱫ ᱨᱮᱱᱟᱜ ᱰᱟᱦᱟᱨ ᱠᱚ ᱩᱫᱩᱜ ᱟᱵᱚᱱ ᱠᱟᱱᱟ, ᱟᱨ ᱟᱵᱚ ᱡᱩᱫᱤ ᱱᱚᱰᱮ ᱟᱵᱚ ᱟᱵᱚ ᱛᱟᱞᱟᱨᱮ ᱡᱩᱫᱤ ᱵᱚᱱ ᱛᱟᱯᱟᱢᱚᱜ ᱠᱟᱱᱟ, ᱟᱵᱚ ᱟᱵᱚ ᱛᱟᱞᱟᱨᱮ ᱡᱩᱫᱤ ᱵᱚᱱ ᱠᱚᱢᱯᱤᱴᱤᱥᱚᱱᱮᱫᱼᱟ, ᱠᱚᱢᱯᱤᱴᱤᱥᱚᱱ ᱨᱮ ᱡᱩᱫᱤ ᱵᱚᱱ ᱡᱟᱛᱨᱟᱭᱮᱫᱼᱟ, ᱦᱮᱸ, ᱚᱱᱟ ᱟᱛᱳ ᱨᱮᱱ ᱫᱚ ᱟᱠᱚ ᱢᱚᱛᱚ ᱛᱮᱠᱚ ᱡᱟᱛᱨᱟᱭᱟ, ᱛᱚ ᱟᱞᱮ ᱱᱚᱣᱟ ᱟᱛᱳ ᱨᱮᱱ ᱚᱸᱰᱮ ᱦᱟᱯᱷ ᱠᱤᱞᱳᱢᱤᱴᱟᱨ ᱦᱚᱸ ᱚᱱᱟ ᱠᱷᱚᱱ ᱯᱷᱟᱨᱟᱠ ᱵᱟᱝ ᱦᱩᱭᱩᱜ ᱠᱟᱱᱟ, 200 ᱢᱤᱴᱟᱨ ᱦᱚᱸ ᱚᱸᱰᱮ ᱠᱷᱚᱱ ᱯᱷᱟᱨᱟᱠ ᱵᱟᱝ ᱦᱩᱭᱩᱜ ᱠᱟᱱᱟ, ᱟᱞᱮ ᱦᱚᱸᱞᱮ ᱡᱟᱛᱨᱟᱭᱟ᱾ ᱛᱚ ᱟᱹᱰᱤᱜᱟᱱ ᱦᱚᱲ ᱱᱚᱣᱟ ᱨᱮᱯᱮ ᱢᱮᱱ ᱛᱟᱵᱚᱱᱟ, ᱟᱹᱰᱤᱜᱟᱱ ᱦᱚᱲ ᱱᱚᱣᱟ ᱠᱚ ᱢᱮᱱᱮᱫ ᱛᱟᱦᱮᱱᱟ, ᱯᱟᱨᱚᱢᱮᱱ ᱵᱚᱪᱷᱚᱨ ᱤᱧ ᱵᱮᱱᱟᱣ ᱞᱮᱫᱟ ᱵᱷᱤᱰᱤᱭᱳ, ᱟᱨ ᱠᱚ ᱢᱮᱱ ᱞᱮᱫ ᱡᱮ ᱱᱚᱣᱟ ᱫᱚ ᱢᱤᱫᱴᱮᱱ ᱵᱤᱡᱽᱱᱮᱥ ᱠᱟᱱᱟ ᱡᱟᱛᱨᱟ ᱫᱚ᱾ ᱡᱮᱢᱚᱱ ᱫᱚᱠᱟᱱ ᱡᱟᱦᱟᱸ ᱛᱤᱱᱟᱹᱜ ᱠᱚ ᱫᱚᱠᱟᱱᱟ, ᱡᱮ ᱚᱸᱰᱮ ᱠᱚ ᱛᱤᱱᱟᱹᱜ ᱦᱚᱲ ᱠᱚ ᱦᱤᱡᱩᱜᱼᱟ ᱵᱟᱠᱚ ᱦᱤᱡᱩᱜᱼᱟ, ᱛᱚ ᱡᱟᱦᱟᱸ ᱛᱤᱱᱟᱹᱜ ᱜᱮ ᱤᱧ ᱫᱚᱠᱟᱱ ᱫᱟᱲᱮᱭᱟᱜᱼᱟ, ᱡᱩᱫᱤ ᱪᱩᱲᱤ ᱥᱟᱠᱚᱢᱤᱧ ᱫᱚᱠᱟᱱᱮᱫ ᱠᱷᱟᱱ ᱟᱭᱢᱟ ᱪᱩᱲᱤ ᱥᱟᱠᱚᱢ ᱦᱤᱡᱩᱜ ᱨᱮᱦᱚᱸ ᱠᱚ, ᱠᱳᱭ ᱫᱤᱠᱠᱚᱛ ᱢᱮᱱᱟᱜᱼᱟ᱾ ᱛᱚ ᱱᱚᱣᱟ ᱦᱚᱸ ᱢᱤᱫᱴᱮᱱ ᱫᱚᱠᱟᱱ ᱠᱟᱱᱟ, ᱡᱟᱛᱨᱟ ᱦᱚᱸ ᱢᱤᱫᱴᱮᱱ ᱫᱚᱠᱟᱱ ᱠᱟᱱᱟ᱾ ᱢᱮᱱᱠᱷᱟᱱ ᱵᱚᱭᱦᱟ ᱠᱚ, ᱱᱚᱣᱟ ᱛᱚ ᱟᱯᱮ ᱦᱩᱫᱤᱥ ᱛᱟᱵᱚᱱ ᱯᱮ, ᱡᱟᱦᱟᱸ ᱨᱮᱜᱮ ᱡᱩᱫᱤ ᱡᱟᱦᱟᱸᱭ ᱫᱚᱠᱟᱱᱮᱜᱼᱟ, ᱛᱚ ᱩᱱᱤ ᱫᱚ ᱯᱨᱚᱯᱷᱤᱴ ᱞᱟᱹᱜᱤᱫ ᱜᱮ ᱫᱚᱠᱟᱱᱮᱜᱼᱟᱭ, ᱡᱟᱹᱥᱛᱤ ᱠᱟᱭᱛᱮ ᱯᱨᱚᱯᱷᱤᱴ ᱞᱟᱹᱜᱤᱫ ᱜᱮ ᱫᱚᱠᱟᱱᱮᱜᱼᱟ᱾ ᱢᱮᱱᱠᱷᱟᱱ ᱟᱢ ᱡᱩᱫᱤ ᱢᱤᱫᱴᱮᱱ ᱧᱮᱧᱮᱞ ᱨᱮ ᱡᱩᱫᱤ ᱵᱟᱨᱭᱟᱢ ᱦᱩᱭ ᱦᱚᱪᱚᱭᱮᱜᱼᱟ, ᱛᱚ ᱱᱤᱥᱪᱤᱛ ᱨᱩᱯ ᱥᱮ ᱟᱵᱮᱱᱟᱜ ᱱᱚᱣᱟ ᱜᱮ ᱢᱮᱱᱟᱜᱼᱟ, ᱤᱧ ᱦᱟᱹᱱᱤᱧ ᱞᱚᱥ ᱦᱚᱪᱚᱭᱮᱭᱟ᱾ ᱟᱵᱮᱱ ᱫᱚ ᱞᱚᱥ ᱞᱟᱹᱜᱤᱫ ᱵᱮᱱ ᱡᱟᱛᱨᱟᱭᱮᱜᱼᱟ᱾ ᱟᱨ ᱢᱟ ᱢᱮᱱ ᱛᱟᱵᱚᱱ ᱯᱮ ᱡᱮ ᱚᱠᱟ ᱴᱷᱮᱡ ᱦᱟᱸᱜ ᱨᱤᱯᱤᱭᱟᱹᱣ ᱠᱟᱛᱮ ᱡᱮ ᱱᱚᱝᱠᱟ ᱦᱩᱭᱩᱜ ᱠᱟᱱᱟ ᱡᱮ ᱢᱤᱫ ᱧᱤᱫᱟᱹ ᱨᱮ ᱵᱟᱨᱭᱟ ᱡᱟᱛᱨᱟ, ᱮᱸᱰᱮ ᱮᱸᱰᱮ ᱜᱮ 200 ᱢᱤᱴᱟᱨ ᱯᱷᱟᱨᱟᱠ ᱯᱷᱟᱨᱟᱠ ᱨᱮᱜᱮ, ᱚᱠᱟ ᱨᱮᱜᱮ ᱚᱱᱠᱟ ᱨᱤᱯᱤᱭᱟᱹᱣ ᱠᱟᱛᱮ ᱫᱚ ᱵᱟᱝ ᱦᱩᱭᱩᱜ ᱠᱟᱱᱟ᱾ ᱟᱨ ᱡᱚᱛᱚ ᱴᱷᱮᱡ ᱜᱮ ᱴᱮᱱᱥᱚᱱ ᱨᱮ ᱦᱩᱭᱩᱜ ᱠᱟᱱᱟ, ᱡᱚᱛᱚ ᱴᱷᱮᱡ ᱜᱮ ᱡᱷᱚᱜᱽᱲᱟ ᱨᱮ ᱦᱩᱭᱩᱜ ᱠᱟᱱᱟ᱾ ᱩᱱᱠᱩ ᱠᱚ ᱢᱮᱱ ᱠᱮᱜᱼᱟ ᱡᱮ ᱩᱱᱠᱩ ᱵᱟᱠᱚ ᱮᱞᱟᱣᱮᱫ ᱞᱮᱭᱟ, ᱛᱚ ᱟᱞᱮ ᱦᱚᱸ ᱱᱚᱰᱮ ᱞᱮ ᱡᱟᱛᱨᱟ ᱦᱚᱪᱚᱭᱟ᱾ ᱟᱨ ᱡᱚᱛᱚ ᱦᱚᱲᱟᱜ ᱜᱮ ᱱᱚᱣᱟ ᱜᱮ ᱤᱪᱪᱷᱟ ᱛᱟᱦᱮᱱ ᱠᱟᱱᱟ ᱡᱮ ᱦᱟᱹᱱᱠᱩ ᱞᱮ ᱞᱚᱥ ᱦᱚᱪᱚ ᱠᱚᱣᱟ ᱞᱮ᱾ ᱟᱨ ᱥᱟᱹᱨᱤᱜᱮ ᱢᱤᱫᱴᱮᱱ ᱴᱷᱮᱱ ᱡᱩᱫᱤ ᱢᱤᱫᱴᱮᱱ ᱡᱟᱛᱨᱟ ᱧᱩᱛᱩᱢ ᱛᱮ ᱥᱮ ᱢᱤᱫᱴᱮᱱ ᱢᱮᱞᱟ ᱧᱩᱛᱩᱢ ᱛᱮ, ᱢᱤᱫᱴᱮᱱ ᱧᱮᱧᱮᱞ ᱧᱩᱛᱩᱢ ᱛᱮ ᱡᱩᱫᱤ ᱮᱸᱰᱮ ᱮᱸᱰᱮ ᱜᱮ ᱡᱩᱫᱤ ᱵᱟᱨ ᱴᱷᱮᱡ ᱡᱟᱛᱨᱟ ᱦᱩᱭᱩᱜᱼᱟ, ᱛᱚᱵᱮ ᱱᱤᱦᱟᱹᱛ ᱜᱮ ᱚᱸᱰᱮ ᱞᱚᱥ ᱦᱩᱭᱩᱜ ᱜᱮᱭᱟ᱾ ᱪᱮᱫᱟᱜ ᱥᱮ ᱱᱮᱛᱟᱨ ᱢᱟ ᱦᱟᱸᱜ ᱡᱟᱛᱨᱟ ᱨᱮᱱᱟᱜ ᱠᱨᱮᱡᱽ ᱡᱟᱦᱟᱸ ᱠᱟᱱᱟ, ᱚᱱᱟ ᱵᱟᱹᱭ ᱵᱟᱹᱭᱛᱮ ᱠᱚᱢ ᱤᱫᱤᱜ ᱠᱟᱱᱟ᱾ ᱡᱟᱛᱨᱟ ᱧᱮᱞ ᱦᱟᱸᱜ ᱡᱟᱹᱥᱛᱤ ᱦᱚᱲ ᱵᱟᱠᱚ ᱪᱟᱞᱟᱜ ᱠᱟᱱᱟ᱾ ᱟᱨ ᱡᱩᱫᱤ ᱢᱤᱫ ᱴᱷᱮᱱ ᱡᱩᱫᱤ ᱡᱟᱛᱨᱟ ᱦᱩᱭᱩᱜᱼᱟ, ᱢᱤᱫᱴᱮᱱ ᱴᱟᱺᱰᱤ ᱨᱮ ᱡᱩᱫᱤ ᱡᱟᱛᱨᱟ ᱦᱩᱭᱩᱜᱼᱟ, ᱛᱚ ᱟᱹᱰᱤᱜᱟᱱ ᱦᱚᱲ ᱚᱸᱰᱮ ᱠᱚ ᱵᱚᱞᱚᱜᱼᱟ ᱟᱨ ᱩᱱᱠᱩ ᱞᱚᱥ ᱨᱮ ᱵᱟᱠᱚ ᱛᱟᱦᱮᱱ ᱛᱟᱵᱚᱱᱟ ᱟᱨ ᱩᱱᱠᱩ ᱞᱟᱵᱷ ᱟᱠᱚ, ᱥᱮ ᱵᱟᱠᱚ ᱞᱟᱵᱷ ᱨᱮᱦᱚᱸ ᱢᱟᱱᱮ ᱢᱚᱲᱟᱢᱚᱲᱤ ᱠᱚ ᱛᱟᱦᱮᱱᱟ᱾ ᱟᱨ ᱫᱤᱥᱚᱢ ᱦᱚᱲ ᱥᱟᱢᱟᱝ ᱨᱮ ᱡᱟᱛᱨᱟ ᱩᱱᱠᱩᱣᱟᱜ ᱥᱮ ᱥᱚᱫᱚᱨᱚᱜᱼᱟ᱾ ᱢᱮᱱᱠᱷᱟᱱ ᱡᱩᱫᱤ ᱮᱸᱰᱮ ᱮᱸᱰᱮ ᱜᱮ ᱡᱩᱫᱤ ᱵᱟᱨᱭᱟ ᱡᱟᱛᱨᱟ ᱵᱚᱱ ᱩᱫᱩᱜᱟ, ᱛᱚᱵᱮ ᱠᱷᱟᱱ ᱫᱚ ᱞᱚᱥ ᱦᱩᱭᱩᱜ ᱜᱮᱭᱟ, ᱢᱤᱫᱴᱷᱮᱱ ᱡᱟᱦᱟᱸ ᱴᱷᱮᱡ ᱵᱟᱝ ᱡᱟᱦᱟᱸ ᱴᱷᱮᱡ ᱞᱚᱥ ᱦᱩᱭᱩᱜ ᱜᱮᱭᱟ᱾ ᱢᱮᱱᱠᱷᱟᱱ ᱮᱱᱛᱮ ᱨᱮᱦᱚᱸ ᱟᱵᱚᱨᱮᱱ ᱦᱚᱲ ᱵᱟᱝ ᱫᱚ ᱱᱚᱰᱮ ᱦᱟᱛᱟᱝ ᱨᱮ ᱵᱟᱝ ᱫᱚ ᱜᱩᱨᱤᱡ ᱯᱮᱨᱮᱡ ᱢᱮᱱᱟᱜ ᱛᱟᱠᱚ, ᱵᱟᱝ ᱫᱚ ᱪᱮᱫ ᱯᱮᱨᱮᱡ ᱢᱮᱱᱟᱜ ᱛᱟᱠᱚ, ᱵᱟᱝ ᱫᱚ ᱫᱷᱤᱨᱤ ᱯᱮᱨᱮᱡ ᱢᱮᱱᱟᱜ, ᱵᱟᱝ ᱫᱚ ᱦᱟᱥᱟ ᱯᱮᱨᱮᱡ ᱢᱮᱱᱟᱜ, ᱵᱟᱝ ᱫᱚ ᱪᱮᱫ ᱯᱮᱨᱮᱡ ᱢᱮᱱᱟᱜ, ᱵᱩᱡᱷᱟᱹᱣ ᱜᱮ ᱵᱟᱠᱚ ᱵᱩᱡᱷᱟᱹᱣᱮᱫ ᱛᱟᱵᱚᱱᱟ᱾ ᱟᱨ ᱡᱟᱹᱥᱛᱤ ᱠᱟᱭᱛᱮ ᱱᱚᱝᱠᱟ ᱜᱮ ᱧᱮᱞᱚᱜ ᱠᱟᱱᱟ ᱡᱮ ᱩᱱᱠᱩ ᱡᱟᱦᱟᱸᱭ ᱠᱚ ᱢᱮᱱ ᱜᱚᱫ ᱠᱚ ᱠᱟᱱᱟ, ᱫᱤᱠᱩ ᱠᱚᱠᱚ ᱢᱮᱱ ᱜᱚᱫ ᱠᱚ ᱠᱟᱱᱟ, ᱮᱴᱟᱜ ᱡᱟᱹᱛᱤ ᱠᱚ ᱢᱮᱱ ᱜᱚᱫ ᱠᱚ ᱠᱟᱱᱟ, "ᱪᱚᱞᱚ ᱡᱟᱛᱨᱟ ᱠᱟᱨᱛᱮ ᱦᱮᱸ, ᱟᱨᱮ ᱡᱟᱛᱨᱟ ᱠᱟᱨᱛᱮ ᱦᱮᱸ, ᱦᱟᱢ ᱥᱟᱢᱵᱷᱟᱞ ᱞᱮᱝᱜᱮ᱾" ᱢᱮᱱᱠᱷᱟᱱ ᱩᱱᱤᱭᱟᱜ ᱫᱚ ᱵᱚᱭᱦᱟ ᱠᱚ, ᱩᱱᱤ ᱡᱩᱫᱤ 500 ᱴᱟᱠᱟᱭ ᱮᱢᱮᱫ ᱨᱮᱦᱚᱸ, ᱩᱱᱤ ᱟᱨᱦᱚᱸ ᱪᱮᱫ ᱵᱤᱡᱽᱱᱮᱥ ᱛᱚ ᱢᱮᱱᱟᱜ ᱛᱟᱭᱟ᱾ ᱩᱱᱤ ᱚᱱᱛᱮ ᱠᱷᱚᱡ ᱯᱨᱚᱯᱷᱤᱴ ᱮ ᱡᱚᱢᱮᱜᱼᱟ, ᱚᱱᱛᱮ ᱠᱷᱚᱡ ᱯᱨᱚᱯᱷᱤᱴ ᱮ ᱦᱟᱛᱟᱣᱮᱜᱼᱟ᱾ ᱱᱚᱰᱮ ᱡᱩᱫᱤ ᱡᱟᱛᱨᱟ ᱨᱮ ᱡᱩᱫᱤ 500 ᱴᱟᱠᱟᱭ ᱞᱚᱥ ᱮᱱᱟ, ᱛᱚ ᱚᱱᱛᱮ ᱠᱷᱚᱡ 2000 ᱴᱟᱠᱟ ᱚᱱᱛᱮ ᱦᱤᱡᱩᱜ ᱠᱟᱱ ᱛᱟᱭᱟ᱾ ᱚᱱᱟ ᱠᱷᱟᱹᱛᱤᱨ ᱛᱮ ᱩᱱᱤ ᱫᱚᱭ ᱢᱮᱛᱟᱢ ᱠᱟᱱᱟ, "ᱢᱟ ᱡᱟᱛᱨᱟᱭ ᱢᱮ, ᱢᱟ ᱡᱟᱛᱨᱟᱭ ᱢᱮ᱾" ᱟᱨ ᱟᱯᱮ ᱱᱚᱣᱟ ᱪᱮᱫᱟᱜ ᱵᱟᱯᱮ ᱵᱩᱡᱷᱟᱹᱣᱮᱫ ᱛᱟᱵᱚᱱᱟ? ᱩᱱᱠᱩ ᱵᱟᱝᱞᱟ ᱡᱟᱛᱨᱟ ᱪᱮᱫᱟᱜ ᱟᱹᱜᱩ ᱵᱟᱠᱚ ᱢᱮᱱᱮᱜᱼᱟ? ᱥᱟᱱᱛᱟᱞᱤ ᱡᱟᱛᱨᱟ ᱜᱮ ᱪᱮᱫᱟᱜ ᱠᱚ ᱢᱮᱱᱮᱜᱼᱟ? ᱟᱨ ᱥᱟᱱᱛᱟᱞᱤ ᱡᱟᱛᱨᱟ ᱡᱩᱫᱤ ᱟᱵᱚ ᱵᱚᱱ ᱦᱩᱭ ᱦᱚᱪᱚᱭᱮᱜᱼᱟ ᱚᱸᱰᱮ, ᱛᱚ ᱟᱵᱚᱨᱮᱱ ᱦᱚᱲ ᱛᱤᱱᱟᱹᱜ ᱠᱚ ᱞᱚᱥᱚᱜ ᱠᱟᱱᱟ, ᱚᱱᱟ ᱵᱩᱡᱷᱟᱹᱣ ᱛᱟᱵᱚᱱ ᱯᱮ᱾ ᱚᱸᱰᱮ ᱫᱚ ᱩᱱᱤ ᱨᱮᱱ ᱵᱚᱦᱚᱱ ᱵᱮᱴᱤ ᱫᱚ ᱵᱟᱭ ᱦᱤᱡᱩᱜ ᱠᱟᱱᱟ᱾ ᱵᱟᱝᱜᱟᱞᱤ ᱨᱮᱱ ᱠᱩᱲᱤ ᱜᱤᱫᱽᱨᱟᱹ ᱥᱮ ᱟᱭᱳ ᱦᱚᱲ ᱥᱮ ᱩᱱᱤ ᱨᱮᱱ ᱵᱤᱴᱤ, ᱩᱱᱤ ᱫᱚ ᱵᱟᱭ ᱦᱤᱡᱩᱜ ᱠᱟᱱᱟ ᱚᱸᱰᱮ ᱫᱚ᱾ ᱟᱵᱚᱨᱮᱱ ᱵᱚᱦᱚᱱ ᱵᱤᱴᱤ ᱠᱚ ᱦᱤᱡᱩᱜ ᱠᱟᱱᱟ, ᱟᱵᱚᱨᱮᱱ ᱜᱚᱜᱚ ᱛᱟᱠᱚ, ᱫᱤᱫᱤ ᱛᱟᱠᱚ ᱠᱚ ᱦᱤᱡᱩᱜ ᱠᱟᱱᱟ᱾ ᱟᱨ ᱟᱵᱚᱨᱮᱱ ᱜᱚᱜᱚ ᱛᱟᱠᱚ, ᱫᱤᱫᱤ ᱛᱟᱠᱚ, ᱟᱵᱚᱨᱮᱱ ᱥᱟᱱᱛᱟᱞ ᱥᱚᱢᱟᱡᱽ ᱨᱮᱱ ᱦᱚᱲ ᱠᱚ ᱵᱮᱨᱵᱟᱫᱚᱜ ᱠᱟᱱᱟ᱾ ᱟᱵᱚ ᱥᱟᱱᱛᱟᱞ ᱥᱚᱢᱟᱡᱽ ᱨᱮᱱᱟᱜ ᱯᱚᱭᱥᱟ ᱚᱸᱰᱮ ᱦᱤᱡᱩᱜ ᱠᱟᱱᱟ, ᱟᱵᱚ ᱥᱟᱱᱛᱟᱞ ᱥᱚᱢᱟᱡᱽ ᱨᱮᱱᱟᱜ ᱯᱚᱭᱥᱟ ᱵᱮᱨᱵᱟᱫᱚᱜ ᱠᱟᱱᱟ᱾ ᱮᱴᱟᱜ ᱥᱚᱢᱟᱡᱽ ᱨᱮᱱᱟᱜ ᱫᱚ ᱪᱮᱫ ᱦᱚᱸ ᱵᱟᱝ ᱪᱤᱠᱟᱹᱜ ᱠᱟᱱ ᱛᱟᱠᱚᱣᱟ, ᱡᱩᱫᱤ ᱟᱯᱮ ᱩᱱᱠᱩᱣᱟᱜ ᱠᱟᱛᱷᱟ ᱛᱮᱯᱮ ᱪᱟᱞᱟᱜ ᱠᱟᱱᱟ᱾ ᱟᱨ ᱡᱟᱦᱟᱸᱭ ᱡᱩᱫᱤ ᱟᱵᱚ ᱥᱟᱱᱛᱟᱞ ᱨᱮᱦᱚᱸ ᱟᱹᱰᱤ ᱡᱟᱹᱥᱛᱤ ᱡᱳᱨᱮᱜᱼᱟ, ᱟᱹᱰᱤ ᱡᱟᱹᱥᱛᱤ ᱡᱳᱨᱮᱜᱼᱟ ᱡᱮ ᱢᱟ ᱦᱟᱸᱜ ᱤᱧ ᱩᱱᱠᱩ ᱯᱟᱨᱴᱤ ᱫᱚᱧ ᱜᱟᱞᱢᱟᱨᱟᱣ ᱟᱠᱚ ᱠᱟᱱᱟ, ᱛᱚ ᱵᱩᱡᱷᱟᱹᱣ ᱯᱮ ᱡᱮ ᱩᱱᱤᱭᱟᱜ ᱯᱨᱚᱯᱷᱤᱴ ᱢᱮᱱᱟᱜᱼᱟ᱾ ᱟᱹᱰᱤᱜᱟᱱ ᱦᱚᱲ ᱱᱤᱛᱚᱜ ᱠᱚ ᱩᱰᱩᱠ ᱠᱟᱱ ᱛᱟᱵᱚᱱᱟ, ᱡᱟᱦᱟᱸ ᱡᱟᱛᱨᱟ ᱯᱟᱨᱴᱤ ᱠᱚ ᱠᱚᱱᱴᱮᱠᱴ ᱮᱫ ᱠᱚᱣᱟ᱾ ᱩᱱᱤ ᱡᱟᱛᱨᱟ ᱯᱟᱨᱴᱤ ᱡᱟᱦᱟᱸ ᱨᱮ ᱠᱚᱱᱴᱮᱠᱴ ᱞᱮᱠᱷᱟᱡ ᱜᱮ ᱩᱱᱤᱭᱟᱜ 10,000 ᱴᱟᱠᱟ ᱩᱱᱤᱭᱟᱜ ᱯᱨᱚᱯᱷᱤᱴ ᱦᱩᱭᱮᱱ ᱛᱟᱭᱟ, ᱥᱮ 5,000 ᱴᱟᱠᱟ ᱩᱱᱤᱭᱟᱜ ᱯᱨᱚᱯᱷᱤᱴ ᱦᱩᱭᱮᱱ ᱛᱟᱭᱟ᱾ ᱛᱚ ᱩᱱᱤ ᱫᱚ ᱪᱮᱫ ᱞᱟᱜᱟᱣᱮᱭᱟ? ᱱᱚᱰᱮ ᱟᱢ ᱥᱟᱞᱟᱜ ᱦᱚᱸ ᱮᱡᱮᱱᱴ ᱨᱮ ᱛᱟᱦᱮᱸ ᱠᱟᱱᱟ, ᱟᱢ ᱥᱟᱞᱟᱜ ᱦᱚᱸ ᱥᱮᱭᱟᱨ ᱨᱮ ᱛᱟᱦᱮᱸ ᱠᱟᱱᱟ᱾ ᱩᱱᱤ ᱡᱩᱫᱤ ᱥᱮᱭᱟᱨ ᱞᱮᱠᱟᱛᱮ ᱡᱩᱫᱤ ᱩᱱᱤ ᱡᱩᱫᱤ ᱞᱚᱥ ᱦᱚᱸ ᱦᱩᱭᱮᱱ ᱛᱟᱭᱟ, ᱛᱚ ᱦᱟᱱᱛᱮ ᱠᱷᱚᱱ ᱩᱱᱤ 15,000, 20,000 ᱴᱟᱠᱟᱭ ᱧᱟᱢ ᱠᱮᱜᱼᱟ᱾ ᱛᱚ ᱚᱱᱠᱟᱱ ᱠᱚ ᱦᱚᱲ ᱧᱮᱞ ᱴᱷᱤᱠ ᱠᱚ ᱛᱟᱵᱚᱱ ᱯᱮ, ᱡᱟᱦᱟᱸᱭ ᱟᱵᱚ ᱟᱠᱚᱣᱟᱜ ᱞᱟᱵᱷ ᱞᱟᱹᱜᱤᱫ, ᱡᱟᱦᱟᱸᱭ ᱟᱵᱚ ᱟᱠᱚᱣᱟᱜ ᱞᱟᱵᱷ ᱞᱟᱹᱜᱤᱫ ᱠᱚ ᱡᱟᱛᱨᱟ ᱦᱚᱪᱚᱭᱮᱫ ᱵᱚᱱᱟ ᱡᱚᱵᱚᱨᱡᱚᱥᱛᱤ, ᱚᱱᱠᱟᱱ ᱠᱚ ᱦᱚᱲ ᱧᱮᱞ ᱴᱷᱤᱠ ᱠᱚ ᱛᱟᱵᱚᱱ ᱯᱮ ᱟᱨ ᱩᱱᱠᱩᱣᱟᱜ ᱠᱟᱛᱷᱟ ᱛᱮ ᱟᱞᱚᱯᱮ ᱪᱟᱞᱟᱜ ᱛᱟᱵᱚᱱᱟ᱾ ᱟᱨ ᱡᱩᱫᱤ ᱩᱱᱠᱩᱣᱟᱜ ᱠᱟᱛᱷᱟ ᱛᱮᱯᱮ ᱪᱟᱞᱟᱜ ᱛᱟᱵᱚᱱᱟ, ᱫᱤᱠᱩ ᱠᱚᱣᱟᱜ ᱠᱟᱛᱷᱟ ᱛᱮᱯᱮ ᱪᱟᱞᱟᱜ ᱛᱟᱵᱚᱱᱟ, ᱛᱚ ᱟᱵᱚᱣᱟᱜ ᱥᱚᱢᱟᱡᱽ ᱫᱚ ᱟᱨ ᱜᱮ ᱦᱟᱸᱜ ᱜᱩᱲᱫᱟᱹᱝ ᱠᱟᱛᱮ ᱟᱨᱦᱚᱸ ᱞᱟᱛᱟᱨ ᱥᱮᱫ ᱪᱟᱞᱟᱣ ᱤᱫᱤᱜᱼᱟ᱾ ᱛᱚ ᱚᱱᱟ ᱤᱭᱟᱹᱛᱮ ᱟᱵᱚ ᱡᱩᱫᱤ ᱡᱟᱛᱨᱟ ᱵᱚᱱ ᱦᱩᱭ ᱦᱚᱪᱚᱭᱮᱫ ᱨᱮᱦᱚᱸ, ᱟᱵᱚ ᱥᱮᱯᱴᱤ ᱚᱸᱰᱮ ᱵᱚᱱ ᱫᱚᱦᱚᱭ ᱢᱟ, ᱚᱸᱰᱮ ᱟᱵᱚ ᱵᱚᱱ ᱡᱩᱢᱤᱫᱚᱜ ᱢᱟ ᱚᱱᱟ ᱟᱰᱮ ᱯᱟᱥᱮ ᱨᱮᱱ᱾ ᱪᱮᱫᱟᱜ ᱥᱮ ᱢᱤᱫᱴᱮᱱ ᱡᱩᱫᱤ ᱡᱟᱛᱨᱟ ᱦᱩᱭᱩᱜᱼᱟ, ᱛᱚ ᱚᱱᱟ 15 ᱠᱤᱞᱳᱢᱤᱴᱟᱨ ᱠᱷᱚᱱ ᱵᱮᱥᱤ ᱚᱱᱟ ᱵᱷᱤᱛᱨᱤ ᱨᱮ ᱮᱴᱟᱜ ᱡᱟᱛᱨᱟ ᱚᱸᱰᱮ ᱵᱟᱝ ᱦᱩᱭᱩᱜᱼᱟ, ᱛᱚᱵᱮ ᱜᱮ ᱚᱸᱰᱮ ᱞᱟᱵᱷ ᱦᱩᱭᱩᱜᱼᱟ ᱟᱨ ᱛᱚᱵᱮ ᱜᱮ ᱚᱱᱟ ᱵᱚᱱ ᱥᱟᱢᱵᱲᱟᱣ ᱫᱟᱲᱮᱭᱟᱜᱼᱟ᱾ ᱛᱚ ᱩᱱᱟᱹᱜ ᱢᱟᱨᱟᱝ ᱮᱨᱤᱭᱟ ᱛᱮ ᱡᱟᱛᱨᱟ ᱮᱴᱟᱜ ᱴᱷᱮᱱ ᱫᱚ ᱩᱱ ᱦᱤᱞᱳᱜ ᱫᱚ ᱵᱟᱝ ᱦᱩᱭᱩᱜ ᱢᱟ᱾ ᱟᱨ ᱩᱱᱟᱹᱜ ᱢᱟᱨᱟᱝ ᱮᱨᱤᱭᱟ ᱵᱟᱝᱠᱷᱟᱱ ᱫᱚ ᱠᱚᱢ ᱥᱮ ᱠᱚᱢ ᱚᱱᱟ ᱠᱷᱚᱱ 2 ᱠᱤᱞᱳᱢᱤᱴᱟᱨ ᱯᱷᱟᱨᱟᱠ ᱨᱮᱱ ᱦᱚᱲ ᱟᱵᱚ ᱡᱩᱢᱤᱫ ᱨᱮᱵᱚᱱ ᱛᱟᱦᱮᱱ ᱢᱟ ᱟᱨ ᱡᱚᱛᱚ ᱦᱚᱲ ᱵᱚᱱ ᱩᱱᱠᱩ ᱵᱚᱱ ᱥᱮᱞᱮᱫ ᱠᱚᱢᱟ᱾ ᱟᱵᱚᱣᱟᱜ ᱵᱤᱪᱟᱹᱨ ᱨᱮᱵᱚᱱ ᱫᱚᱦᱚ ᱠᱚ, ᱢᱤᱫ ᱨᱤᱯᱤᱭᱟᱹᱣ ᱨᱮᱵᱚᱱ ᱛᱟᱦᱮᱱ ᱢᱟ, ᱛᱚᱵᱮ ᱜᱮ ᱟᱵᱚ ᱡᱟᱛᱨᱟ ᱵᱚᱱ ᱦᱩᱭ ᱦᱚᱪᱚ ᱫᱟᱲᱮᱭᱟᱜᱼᱟ, ᱛᱚᱵᱮ ᱜᱮ ᱟᱵᱚ ᱵᱟᱹᱲᱤᱡ ᱠᱟᱹᱢᱤ ᱚᱱᱠᱟᱱᱟᱜ ᱵᱚᱱ ᱥᱟᱢᱵᱲᱟᱣ ᱫᱟᱲᱮᱭᱟᱜᱼᱟ᱾ ᱢᱮᱱᱠᱷᱟᱱ ᱟᱯᱮ ᱢᱟᱪᱚ ᱚᱱᱟ ᱢᱟ ᱵᱟᱯᱮ ᱵᱩᱡᱷᱟᱹᱣ ᱛᱟᱵᱚᱱᱟ᱾ ᱚᱱᱟ ᱠᱚᱫᱚ ᱟᱯᱮ ᱫᱚ ᱵᱟᱯᱮ ᱦᱩᱫᱤᱥ ᱵᱤᱪᱟᱹᱨᱮᱫ ᱛᱟᱵᱚᱱᱟ᱾ ᱫᱮ ᱡᱟᱛᱨᱟ, ᱫᱮ ᱡᱟᱛᱨᱟ᱾ ᱮᱦᱚ ᱟᱢᱟᱜ ᱪᱮᱫ ᱯᱨᱚᱯᱷᱤᱴ ᱦᱩᱭᱩᱜ ᱠᱟᱱᱟ? ᱤᱱᱠᱟ ᱢᱟ ᱡᱟᱦᱟᱸ ᱛᱤᱱᱟᱹᱜ ᱯᱨᱚᱯᱷᱤᱴ ᱦᱩᱭᱩᱜ ᱠᱟᱱ ᱨᱮᱦᱚᱸ ᱡᱟᱛᱨᱟ ᱨᱮ, ᱮᱱᱦᱚᱸ ᱟᱵᱚᱣᱟᱜ ᱞᱚᱥ ᱜᱮ ᱦᱩᱭᱩᱜ ᱠᱟᱱᱟ᱾ ᱪᱮᱫᱟᱜ ᱥᱮ ᱡᱟᱛᱨᱟ ᱧᱩᱛᱩᱢ ᱛᱮ ᱟᱵᱚ ᱛᱤᱱᱟᱹᱜ ᱫᱤᱱ ᱠᱷᱚᱱ ᱵᱚᱱ ᱥᱟᱯᱲᱟᱜ ᱠᱟᱱᱟ, ᱛᱤᱱᱟᱹᱜ ᱫᱤᱱ ᱠᱷᱚᱱ ᱵᱚᱱ ᱥᱟᱯᱲᱟᱜ ᱠᱟᱱᱟ, ᱞᱟᱵᱷ ᱫᱚ ᱵᱟᱝ ᱦᱩᱭᱩᱜ ᱠᱟᱱ ᱛᱟᱵᱚᱱᱟ᱾ ᱢᱮᱱᱠᱷᱟᱱ ᱮᱱᱛᱮ ᱨᱮᱦᱚᱸ ᱪᱚᱞᱚ, ᱢᱤᱫᱴᱮᱱ ᱮᱱᱴᱟᱨᱴᱮᱱᱢᱮᱱᱴ ᱠᱟᱱᱟ, ᱢᱤᱫᱴᱮᱱ ᱨᱟᱹᱥᱠᱟᱹ ᱠᱟᱱᱟ᱾ ᱚᱱᱟ ᱤᱭᱟᱹᱛᱮ ᱤᱧ ᱦᱚᱸ ᱡᱟᱦᱟᱸ ᱫᱚ ᱵᱟᱹᱧ ᱢᱮᱱᱮᱫᱼᱟ, ᱨᱟᱹᱥᱠᱟᱹ ᱦᱚᱸ ᱡᱟᱹᱨᱩᱲ ᱜᱮᱭᱟ, ᱠᱟᱹᱢᱤ ᱞᱟᱸᱜᱟ ᱨᱮ ᱨᱟᱹᱥᱠᱟᱹ ᱦᱚᱸ ᱪᱚᱞᱚ ᱦᱩᱭᱩᱜ ᱠᱟᱱᱟ, ᱚᱱᱟ ᱦᱚᱸ ᱴᱷᱤᱠᱟᱹᱱ ᱜᱮᱭᱟ᱾ ᱢᱮᱱᱠᱷᱟᱱ ᱚᱱᱟ ᱛᱟᱭᱚᱢ ᱨᱮ ᱡᱩᱫᱤ ᱟᱵᱚᱣᱟᱜ ᱥᱚᱢᱟᱡᱽ ᱨᱮ ᱡᱟᱹᱥᱛᱤ ᱜᱮ ᱡᱩᱫᱤ ᱵᱟᱹᱲᱤᱡ ᱦᱩᱭᱩᱜᱼᱟ, ᱛᱚᱵᱮ ᱫᱚ ᱚᱱᱟ ᱦᱚᱸ ᱟᱹᱰᱤ ᱵᱟᱹᱲᱤᱡ ᱜᱮ᱾ ᱟᱨ ᱚᱱᱟ ᱛᱟᱭᱚᱢ ᱡᱟᱦᱟᱸ ᱦᱟᱺᱰᱤ ᱯᱟᱹᱨᱣᱟᱹ ᱟᱹᱰᱤ ᱡᱟᱹᱥᱛᱤ ᱥᱮᱱᱚᱜ ᱠᱟᱱᱟ, ᱟᱹᱰᱤ ᱡᱟᱹᱥᱛᱤ ᱠᱚ ᱧᱩᱭᱮᱫᱼᱟ, ᱧᱩ ᱠᱟᱛᱮ ᱠᱚ ᱟᱹᱰᱤ ᱟᱭᱢᱟ ᱠᱚ ᱜᱚᱡ ᱦᱚᱸᱠᱚ ᱜᱩᱡᱩᱜ ᱠᱟᱱ ᱛᱟᱵᱚᱱᱟ᱾ ᱟᱹᱰᱤ ᱫᱷᱟᱣ ᱱᱚᱝᱠᱟ ᱦᱚᱸ ᱧᱮᱞ ᱟᱠᱟᱱᱟ ᱡᱟᱦᱟᱸᱴᱟᱜ ᱢᱮᱞᱟ ᱨᱮ ᱡᱮ ᱚᱸᱰᱮ ᱫᱟᱜ ᱮᱜᱼᱟ ᱟᱨ ᱩᱱᱤ ᱧᱩ ᱟᱠᱟᱜᱼᱟ, ᱧᱩ ᱠᱟᱛᱮ ᱚᱱᱟ ᱫᱟᱜ ᱨᱮᱜᱮ ᱡᱚᱵᱮ ᱜᱮ ᱛᱟᱦᱮᱱᱟ, ᱩᱱᱤ ᱜᱚᱡ ᱮᱱᱟᱭ᱾ ᱟᱨ ᱟᱹᱰᱤ ᱫᱷᱟᱣ ᱵᱟᱨ ᱦᱚᱲ ᱠᱤᱱ ᱛᱟᱯᱟᱢ ᱮᱱᱟ ᱟᱨ ᱠᱤᱱ ᱜᱚᱡ ᱮᱱᱟ᱾ ᱛᱚ ᱚᱱᱟ ᱠᱷᱟᱹᱛᱤᱨ ᱛᱮ ᱟᱵᱚ ᱵᱚᱱ ᱠᱩᱨᱩᱢᱩᱴᱩᱭ ᱢᱟ ᱡᱮ ᱦᱟᱺᱰᱤ ᱯᱟᱹᱨᱣᱟᱹ ᱦᱚᱸ ᱚᱱᱟ ᱡᱟᱛᱨᱟ ᱴᱟᱺᱰᱤ ᱨᱮ ᱵᱟᱵᱚᱱ ᱦᱩᱭ ᱦᱚᱪᱚᱣᱟᱜ ᱢᱟ᱾ ᱟᱨ ᱚᱱᱟ ᱥᱟᱶᱛᱮ ᱢᱤᱫ ᱴᱷᱮᱱ ᱜᱮ ᱡᱟᱛᱨᱟ ᱵᱚᱱ ᱦᱩᱭ ᱦᱚᱪᱚᱭ ᱢᱟ, ᱢᱤᱫᱴᱷᱮᱱ ᱧᱮᱧᱮᱞ ᱧᱩᱛᱩᱢ ᱛᱮ᱾ ᱛᱚᱵᱮ ᱜᱮ ᱟᱵᱚᱣᱟᱜ ᱥᱚᱢᱟᱡᱽ ᱵᱚᱱ ᱥᱟᱢᱵᱲᱟᱣ ᱫᱟᱲᱮᱭᱟᱜᱼᱟ, ᱛᱚᱵᱮ ᱜᱮ ᱟᱵᱚᱣᱟᱜ ᱥᱚᱢᱟᱡᱽ ᱵᱚᱱ ᱵᱟᱧᱪᱟᱣ ᱫᱟᱲᱮᱭᱟᱜᱼᱟ, ᱟᱨ ᱛᱚᱵᱮ ᱜᱮ ᱡᱟᱦᱟᱸ ᱟᱵᱚ ᱵᱚᱱ ᱢᱮᱱᱮᱫᱼᱟ ᱡᱮ ᱡᱟᱛᱨᱟ ᱢᱟᱫᱽᱫᱷᱚᱢ ᱛᱮ ᱟᱵᱚᱣᱟᱜ ᱥᱚᱢᱟᱡᱽ ᱨᱮᱱ ᱦᱚᱲ ᱴᱷᱮᱱ ᱵᱷᱟᱹᱜᱤ ᱢᱮᱥᱮᱡᱽ ᱵᱚᱱ ᱥᱮᱱ ᱦᱚᱪᱚᱭᱟ, ᱚᱱᱟ ᱥᱮᱱᱚᱜᱼᱟ᱾ ᱟᱨ ᱵᱟᱝᱠᱷᱟᱱ ᱢᱟ ᱟᱫᱷᱟ ᱦᱚᱲ ᱢᱟ ᱧᱩ ᱵᱩᱞ ᱨᱮᱜᱮ ᱠᱚ ᱛᱟᱦᱮᱱ ᱛᱟᱵᱚᱱ, ᱟᱫᱷᱟ ᱦᱚᱲ ᱢᱟ ᱡᱷᱚᱜᱽᱲᱟᱜ ᱨᱮᱜᱮ ᱠᱚ ᱛᱟᱦᱮᱱ ᱛᱟᱵᱚᱱ᱾ ᱟᱵᱚ ᱢᱟ ᱦᱟᱹᱱᱠᱩ ᱵᱚᱱ ᱨᱟᱸᱜᱟᱣ ᱠᱚ, ᱱᱟᱹᱠᱩ ᱵᱚᱱ ᱨᱟᱸᱜᱟᱣ ᱠᱚ, ᱚᱱᱟ ᱨᱮᱜᱮ ᱵᱚᱱ ᱛᱟᱦᱮᱱ᱾ ᱟᱨ ᱟᱵᱚ ᱟᱵᱚ ᱨᱮ ᱛᱟᱯᱟᱢ ᱠᱟᱛᱮ ᱵᱚᱱ ᱜᱚᱡ ᱪᱟᱵᱟᱜᱼᱟ᱾ ᱛᱚ ᱪᱮᱫ ᱡᱟᱛᱨᱟ ᱱᱚᱰᱮ ᱡᱟᱛᱨᱟ ᱛᱮ ᱵᱷᱟᱹᱜᱤ ᱦᱩᱭᱩᱜᱼᱟ? ᱮᱠᱟᱞ ᱵᱟᱹᱲᱤᱡ ᱦᱩᱭᱩᱜᱼᱟ᱾ ᱛᱚ ᱚᱱᱟ ᱤᱭᱟᱹᱛᱮ ᱱᱚᱰᱮ ᱡᱩᱫᱤ ᱜᱩᱨᱤᱡ ᱡᱩᱫᱤ ᱠᱚ ᱯᱮᱨᱮᱡ ᱟᱠᱟᱫ ᱯᱮ ᱨᱮᱦᱚᱸ, ᱠᱟᱰᱮᱡ ᱡᱩᱫᱤ ᱠᱚ ᱯᱮᱨᱮᱡ ᱟᱠᱟᱫ ᱯᱮ ᱨᱮᱦᱚᱸ, ᱜᱷᱟᱥ ᱡᱩᱫᱤ ᱠᱚ ᱯᱮᱨᱮᱡ ᱟᱠᱟᱫ ᱯᱮ ᱨᱮᱦᱚᱸ, ᱦᱟᱥᱟ ᱡᱩᱫᱤ ᱠᱚ ᱯᱮᱨᱮᱡ ᱟᱠᱟᱫ ᱯᱮ ᱨᱮᱦᱚᱸ, ᱚᱱᱟ ᱩᱰᱩᱠ ᱜᱤᱰᱤ ᱛᱟᱵᱚᱱ ᱯᱮ ᱟᱨ ᱵᱷᱟᱹᱜᱤ ᱢᱚᱱ ᱛᱮ ᱦᱩᱫᱤᱥ ᱛᱟᱵᱚᱱ ᱯᱮ᱾ ᱟᱨ ᱱᱚᱝᱠᱟ ᱡᱷᱚᱜᱽᱲᱟ ᱡᱷᱚᱜᱽᱲᱤ ᱨᱮ ᱡᱟᱛᱨᱟ ᱫᱚ ᱟᱞᱚᱯᱮ ᱦᱩᱭ ᱦᱚᱪᱚᱭ ᱛᱟᱵᱚᱱᱟ, ᱢᱤᱫ ᱡᱩᱢᱤᱫ ᱨᱮ ᱦᱩᱭ ᱦᱚᱪᱚᱭ ᱛᱟᱵᱚᱱ ᱯᱮ᱾ ᱛᱚᱵᱮ ᱴᱷᱤᱠ ᱜᱮᱭᱟ, ᱱᱚᱣᱟ ᱜᱮ ᱛᱟᱦᱮᱸ ᱠᱟᱱᱟ᱾ ᱟᱨ ᱚᱠᱟ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱜᱼᱟ, ᱚᱱᱟ ᱠᱚᱢᱮᱱᱴ ᱠᱟᱛᱮ ᱞᱟᱹᱭ ᱛᱟᱵᱚᱱ ᱯᱮ᱾ ᱢᱟ ᱥᱟᱱᱟᱢ ᱠᱚ ᱡᱚᱦᱟᱨ᱾